ᱥᱚᱵᱷᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱨᱟᱢ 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 ᱥᱚᱵᱷᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱚᱦᱟᱨ ᱜᱮ ᱥᱟᱱᱟᱢ ᱠᱚ, ᱥᱟᱱᱟᱢ ᱠᱚ ᱥᱟᱹᱜᱩᱱ ᱫᱟᱨᱟᱢ᱾ ᱟᱹᱞᱤᱧ ᱜᱮ ᱢᱚᱝᱜᱚᱞ ᱴᱩᱰᱩ, ᱟᱨ ᱛᱮᱦᱮᱧ ᱫᱚ ᱟᱵᱚ ᱢᱤᱫ ᱟᱹᱰᱤ ᱢᱟᱨᱟᱝ ᱠᱷᱚᱵᱚᱨ ᱟᱹᱜᱩ ᱠᱟᱛᱮ ᱵᱚ ᱦᱮᱡ ᱟᱠᱟᱱᱟ, ᱡᱟᱦᱟᱸ ᱡᱷᱟᱲᱠᱷᱚᱸᱰ ᱯᱚᱱᱚᱛ ᱨᱮᱱᱟᱜ ᱡᱚᱛᱚ ᱠᱷᱚᱱᱟᱜ ᱫᱤᱛᱤᱭᱚ ᱵᱤᱥᱥᱚ ᱡᱩᱫᱽᱫᱷᱚ ᱨᱮ ᱢᱤᱫ ᱮᱭᱟᱨᱯᱳᱨᱴ ᱵᱮᱱᱟᱣ ᱞᱮᱱ ᱫᱚ ᱯᱩᱨᱵᱤ ᱥᱤᱝᱵᱷᱩᱢ ᱡᱤᱞᱟ ᱨᱮ ᱫᱷᱟᱞᱵᱷᱩᱢᱜᱚᱲ ᱯᱨᱚᱠᱷᱚᱸᱰ ᱨᱮᱜᱮ, ᱡᱟᱦᱟᱸ ᱫᱚ ᱫᱷᱟᱞᱵᱷᱩᱢᱜᱚᱲ ᱮᱭᱟᱨᱯᱳᱨᱴ ᱢᱮᱱᱛᱮ ᱵᱚᱱ ᱢᱮᱛᱟᱜᱟᱜ ᱠᱟᱱᱟ᱾ ᱟᱨ ᱱᱤᱛᱚᱜ ᱢᱟᱥᱞᱟ ᱧᱮᱞᱚᱜᱚᱜ ᱠᱟᱱᱟ ᱡᱮ ᱵᱟᱝ ᱛᱮᱦᱮᱧᱟᱜ ᱯᱮᱯᱟᱨ ᱯᱚᱛᱨᱤᱠᱟ ᱯᱨᱚᱵᱷᱟᱛ ᱠᱷᱚᱵᱚᱨ ᱨᱮᱠᱚ ᱮᱢ ᱟᱠᱟᱫ ᱛᱟᱵᱚᱱᱟ, ᱯᱟᱸᱪᱴᱤ ᱟᱛᱳ ᱨᱤᱱ ᱢᱟᱹᱡᱷᱤ ᱵᱟᱵᱟ ᱠᱚ ᱦᱚᱦᱚᱣᱟᱫ ᱠᱚ ᱛᱟᱦᱮᱸᱫ ᱟᱨ ᱨᱩᱣᱟᱹᱥᱚᱞ ᱨᱤᱱ ᱵᱟᱠᱚ ᱥᱮᱞᱮᱫ ᱞᱮᱱᱟ᱾ ᱟᱨ ᱱᱚᱣᱟ ᱠᱟᱨᱚᱱ ᱨᱮᱱᱟᱜ ᱟᱵᱚ ᱱᱚᱰᱮ ᱱᱩᱠᱩ ᱴᱷᱮᱱ ᱠᱷᱚᱱᱟᱜ ᱵᱟᱲᱟᱭ ᱨᱮᱱᱟᱜ ᱵᱚᱱ ᱪᱮᱥᱴᱟᱭᱟ, ᱪᱮᱫ ᱞᱟᱹᱜᱤᱫ ᱵᱟᱠᱚ ᱪᱟᱞᱟᱣ ᱞᱮᱱᱟ ᱟᱨ ᱱᱚᱰᱮ ᱮᱭᱟᱨᱯᱳᱨᱴ ᱠᱚ ᱵᱮᱱᱟᱣ ᱦᱚᱪᱚᱣᱟᱜᱼᱟ ᱥᱮ ᱵᱟᱠᱚ ᱵᱮᱱᱟᱣ ᱦᱚᱪᱚᱣᱟᱜᱼᱟ᱾ ᱛᱚ ᱮᱱᱠᱷᱟᱱ ᱵᱟᱲᱟᱭ ᱨᱮᱱᱟᱜ ᱵᱚᱱ ᱪᱮᱥᱴᱟᱭᱟ ᱱᱚᱰᱮᱱ ᱠᱚ ᱟᱛᱳ ᱦᱚᱲ ᱴᱷᱮᱱ᱾ ᱜᱚᱢᱠᱮ᱾ हमरा गांव में हमरा राज। हमरा राज, हमरा राज। हमरा गांव में हमरा राज। हमरा राज, हमरा राज। हमरा गांव में हमरा राज। हमरा राज, हमरा राज। हमरा गांव में हमरा राज। ᱜᱚᱢᱠᱮ, ᱯᱩᱭᱞᱩ ᱛᱮ ᱟᱹᱵᱤᱱᱟᱜ ᱠᱟᱹᱴᱤᱡ ᱩᱯᱨᱩᱢ ᱵᱤᱱ ᱞᱟᱹᱭᱟ᱾ ᱟᱹᱞᱤᱧᱟᱜ ᱧᱩᱛᱩᱢ ᱫᱚ ᱨᱚᱜᱷᱩᱱᱟᱛᱷ ᱵᱮᱥᱨᱟ, ᱟᱹᱛᱩ ᱫᱚ ᱨᱩᱣᱟᱹᱥᱚᱞ ᱛᱟᱹᱞᱤᱧ᱾ ᱟᱨ ᱱᱚᱣᱟ ᱛᱮᱦᱮᱧᱟᱜ ᱵᱮᱯᱟᱨ ᱛᱮ ᱡᱟᱦᱟᱸ ᱦᱚᱞᱟ ᱢᱟᱹᱡᱷᱤ ᱜᱚᱢᱠᱮ ᱠᱚ ᱰᱟᱠ ᱞᱮᱫᱮᱭᱟ, ᱢᱟᱹᱡᱷᱤ ᱜᱚᱢᱠᱮ ᱟᱹᱰᱤ ᱟᱪᱟᱱᱚᱠ ᱢᱟᱦᱫᱮᱨ ᱦᱤᱞᱳᱜ ᱠᱚ ᱪᱤᱴᱷᱤ ᱠᱚ ᱮᱢ ᱠᱟᱣᱫᱮᱭᱟ ᱟᱨ ᱦᱚᱯᱚᱱ ᱠᱚ ᱵᱟᱭ ᱡᱚᱴᱟᱣ ᱡᱩᱴᱤ ᱫᱟᱲᱮᱭᱟᱫ ᱠᱚᱛᱮ ᱟᱨ ᱟᱹᱭᱩᱵ ᱵᱮᱲᱟᱭ ᱠᱟᱛᱷᱟ ᱠᱮᱜᱼᱟ ᱡᱮ ᱵᱟᱹᱧ ᱪᱟᱞᱟᱜᱼᱟ᱾ ᱟᱨ ᱱᱚᱣᱟ ᱤᱫᱤ ᱠᱟᱛᱮᱫ, ᱮᱭᱟᱨᱯᱳᱨᱴ ᱤᱫᱤ ᱠᱟᱛᱮᱫ ᱫᱚ ᱤᱧ ᱫᱚ ᱱᱚᱣᱟ ᱫᱚ ᱵᱟᱹᱧ ᱞᱟᱹᱜᱩ ᱦᱚᱪᱚᱣᱟᱜᱼᱟ᱾ ᱟᱪᱪᱷᱟ, ᱱᱚᱰᱮ ᱯᱮᱯᱟᱨ ᱯᱚᱛᱨᱤᱠᱟ ᱨᱮ ᱡᱟᱦᱟᱸ ᱞᱮᱠᱟ ᱧᱮᱞᱚᱜᱚᱜ ᱠᱟᱱᱟ ᱡᱮ ᱵᱟᱝᱟ ᱮᱭᱟᱨᱯᱳᱨᱴ ᱫᱚ ᱵᱮᱱᱟᱜᱼᱟ, ᱚᱱᱠᱟ ᱠᱚ ᱞᱟᱹᱭ ᱦᱚᱪᱚᱭᱮᱫᱼᱟ᱾ ᱢᱟᱱᱮ ᱡᱟᱦᱟᱸ ᱛᱤᱱᱟᱹᱜ ᱜᱮ ᱟᱛᱳ ᱨᱮᱱ ᱢᱟᱹᱡᱷᱤ ᱵᱟᱵᱟ ᱠᱚᱠᱚ ᱰᱟᱠᱮ ᱞᱮᱫ ᱠᱚᱣᱟ ᱟᱨ ᱠᱚ ᱡᱟᱦᱟᱸ ᱛᱤᱱᱟᱹᱜ ᱠᱚ ᱪᱟᱞᱟᱣ ᱞᱮᱱᱟ, ᱩᱱᱠᱩ ᱫᱚ ᱛᱤᱱᱟᱹᱜ ᱢᱟᱱᱮ ᱥᱣᱤᱠᱨᱤᱛᱤ ᱠᱚ ᱮᱢ ᱟᱠᱟᱫᱼᱟ, ᱵᱟᱠᱚ ᱮᱢ ᱟᱠᱟᱫᱼᱟ, ᱢᱟᱱᱮ ᱱᱚᱣᱟ ᱠᱚ ᱞᱟᱹᱭ ᱦᱚᱪᱚᱭᱮᱫᱼᱟ ᱡᱮ ᱵᱟᱝᱟ ᱡᱟᱦᱟᱸ ᱡᱟᱹᱢᱤᱱ ᱠᱟᱱ ᱛᱟᱠᱚᱣᱟ, ᱢᱟᱱᱮ ᱚᱱᱟ ᱫᱚ ᱡᱟᱦᱟᱸ ᱥᱚᱨᱠᱟᱨᱟᱜ ᱡᱚᱢᱤᱱ ᱠᱟᱱᱟ, ᱢᱟᱱᱮ ᱚᱱᱟ ᱮᱨᱤᱭᱟ ᱨᱮᱜᱮ ᱠᱚ ᱵᱮᱱᱟᱣᱟ᱾ ᱟᱛᱳ ᱚᱲᱟᱜ ᱢᱟᱱᱮ ᱚᱱᱠᱟ ᱨᱮᱭᱟᱛᱤ ᱡᱚᱢᱤᱱ ᱨᱮᱫᱚ ᱵᱟᱝᱟ᱾ ᱮᱱᱠᱷᱟᱱ ᱱᱚᱣᱟ ᱠᱚ ᱟᱯᱮ ᱪᱮᱫ ᱯᱮ ᱞᱟᱹᱭᱟ? ᱟᱞᱮ ᱱᱚᱣᱟ ᱞᱮ ᱞᱟᱹᱭᱮᱜᱼᱟ, ᱨᱩᱣᱟᱹᱥᱚᱞ ᱢᱚᱣᱡᱟ ᱨᱮᱫᱚ ᱵᱤᱨ ᱦᱩᱭᱩᱜ ᱪᱟᱦᱮ ᱵᱟᱹᱫᱽ ᱦᱩᱭᱩᱜ, ᱟᱞᱮ ᱫᱚ ᱵᱟᱞᱮ ᱟᱲᱟᱜᱟ᱾ ᱟᱪᱪᱷᱟ᱾ ᱟᱨ ᱵᱟᱞᱮ ᱵᱮᱱᱟᱣ ᱦᱚᱪᱚᱣᱟᱜᱼᱟ᱾ ᱟᱪᱪᱷᱟ, ᱟᱪᱪᱷᱟ, ᱟᱨᱚ ᱱᱚᱰᱮᱱ ᱠᱚ ᱢᱮᱱᱟᱜ ᱠᱚᱣᱟ ᱜᱚᱢᱠᱮ᱾ ᱜᱚᱢᱠᱮ, ᱟᱹᱵᱤᱱᱟᱜ ᱩᱯᱨᱩᱢ ᱫᱚ? ᱟᱹᱞᱤᱧ ᱦᱚᱸ ᱚᱱᱠᱟ ᱜᱮ, ᱡᱮ ᱢᱟᱹᱡᱷᱤ ᱦᱟᱲᱟᱢ ᱛᱟ ᱵᱟᱭ ᱪᱟᱞᱟᱣ ᱞᱮᱱᱟ, ᱟᱛᱳ ᱦᱚᱲ ᱥᱟᱞᱟᱜ ᱵᱟᱭ ᱜᱟᱞᱢᱟᱨᱟᱣ ᱟᱠᱟᱫᱼᱟᱭ, ᱵᱟᱝ ᱜᱟᱞᱢᱟᱨᱟᱣ ᱦᱚᱛᱮᱡ ᱛᱮ ᱞᱟᱹᱭᱟ, "ᱥᱚᱢᱚᱭ ᱵᱟᱹᱱᱩᱜᱼᱟ, ᱵᱟᱹᱧ ᱜᱟᱞᱢᱟᱨᱟᱣ ᱫᱟᱲᱮ ᱠᱟᱜᱼᱟ, ᱤᱧ ᱫᱚ ᱵᱟᱹᱧ ᱪᱟᱞᱟᱜᱼᱟ, ᱮᱠᱞᱟ ᱪᱤᱠᱟᱹ ᱪᱟᱞᱟᱜᱼᱟᱭ?" ᱟᱪᱪᱷᱟ, ᱮᱭᱟᱨᱯᱳᱨᱴ ᱟᱞᱮ ᱫᱚ ᱡᱮ ᱡᱟᱦᱟᱸ ᱞᱮ ᱢᱟᱲᱟᱝ ᱨᱮ ᱵᱤᱨᱳᱫᱷ ᱟᱠᱟᱱ, ᱵᱤᱨᱳᱫᱷ ᱛᱟᱦᱮᱱ ᱛᱟᱞᱮᱭᱟ, ᱚᱱᱟ ᱵᱟᱞᱮ ᱦᱮᱸᱭᱟ᱾ ᱟᱞᱮ ᱱᱤᱡᱮ ᱦᱟᱥᱟ ᱮᱵᱚᱝ ᱟᱞᱮ ᱢᱟᱱᱮ ᱥᱚᱨᱠᱟᱨᱤ ᱤᱭᱟᱹ ᱫᱚ, ᱟᱞᱮ ᱢᱩᱡᱟᱹ, ᱨᱩᱣᱟᱹᱥᱚᱞ ᱢᱩᱡᱟᱹ ᱫᱚ ᱟᱞᱮ ᱫᱚ ᱵᱟᱞᱮ ᱟᱲᱟᱜᱟ᱾ ᱢᱚᱛᱞᱚᱵ ᱨᱩᱣᱟᱹᱥᱚᱞ ᱢᱩᱡᱟᱹ, ᱡᱟᱦᱟᱸ ᱨᱩᱣᱟᱹᱥᱚᱞ ᱜᱨᱟᱢ ᱯᱟᱲᱟᱜ ᱠᱟᱱᱟ, ᱨᱩᱣᱟᱹᱥᱚᱞ ᱟᱹᱛᱩ ᱯᱟᱲᱟᱜ ᱠᱟᱱᱟ, ᱚᱱᱟ ᱟᱹᱛᱩ ᱫᱚ ᱞᱟᱹᱭᱮᱫᱼᱟ ᱠᱚ ᱵᱟᱞᱮ ᱟᱲᱟᱜᱟ᱾ ᱟᱫᱚ ᱱᱚᱰᱮᱱᱤᱡ ᱢᱟᱹᱡᱷᱤ ᱵᱟᱵᱟ ᱥᱟᱶ ᱦᱚᱸ ᱱᱟᱜ ᱟᱵᱚ ᱵᱚᱱ ᱜᱟᱯᱟᱞ ᱢᱟᱨᱟᱜᱼᱟ, ᱟᱨ ᱩᱱᱤ ᱢᱟᱱᱮ ᱪᱮᱫ ᱞᱮᱠᱟᱱᱟᱜ ᱞᱮᱴᱟᱨ ᱠᱚ ᱮᱢᱟᱫᱮ ᱛᱟᱦᱮᱸᱜᱼᱟ, ᱪᱮᱫ ᱞᱮᱠᱟ ᱛᱤᱥ ᱠᱚ ᱮᱢᱟᱫᱮ ᱛᱟᱦᱮᱸᱜᱼᱟ, ᱟᱨ ᱱᱚᱣᱟ ᱵᱟᱨᱮᱛᱮ ᱢᱟᱲᱟᱝ ᱦᱚᱸ ᱪᱮᱫ ᱞᱮᱠᱟ ᱦᱩᱭ ᱞᱮᱱᱟ, ᱚᱱᱟ ᱵᱟᱨᱮ ᱛᱮᱦᱚᱸ ᱵᱟᱲᱟᱭ ᱨᱮᱱᱟᱜ ᱵᱚᱱ ᱪᱮᱥᱴᱟᱭᱟ᱾ ᱵᱟᱵᱟ ᱛᱤᱞᱠᱟᱹ ᱢᱟᱹᱡᱷᱤ ᱡᱤᱱᱫᱟᱵᱟᱫ, ᱡᱤᱱᱫᱟᱵᱟᱫ᱾ ᱵᱟᱵᱟ ᱛᱤᱞᱠᱟᱹ ᱢᱟᱹᱡᱷᱤ ᱡᱤᱱᱫᱟᱵᱟᱫ, ᱡᱤᱱᱫᱟᱵᱟᱫ᱾ ᱵᱟᱵᱟ ᱛᱤᱞᱠᱟᱹ ᱢᱟᱹᱡᱷᱤ ᱡᱤᱱᱫᱟᱵᱟᱫ, ᱡᱤᱱᱫᱟᱵᱟᱫ᱾ ᱯᱩᱭᱞᱩ ᱛᱮ ᱜᱚᱢᱠᱮ ᱟᱹᱵᱤᱱᱟᱜ ᱦᱚᱸ, ᱢᱟᱱᱮ ᱱᱩᱭ ᱫᱚ ᱦᱟᱸᱜ ᱟᱵᱚᱭᱤᱡ ᱢᱟᱹᱡᱷᱤ ᱵᱟᱵᱟ ᱠᱟᱱᱟᱭ, ᱟᱫᱚ ᱜᱚᱢᱠᱮ ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧᱟᱜ ᱧᱩᱛᱩᱢ ᱫᱚ ᱞᱚᱠᱠᱷᱚᱱ ᱦᱮᱢᱵᱨᱚᱢ, ᱨᱩᱣᱟᱹᱥᱚᱞ ᱨᱤᱱᱤᱡ ᱠᱟᱱᱟᱞᱤᱧ᱾ ᱱᱚᱰᱮ ᱞᱮᱴᱟᱨ ᱠᱚ ᱮᱢᱟᱫ ᱵᱤᱱ ᱛᱟᱦᱮᱸᱫ, ᱚᱱᱟ ᱫᱚ ᱛᱤᱥ ᱠᱚ ᱮᱢᱟᱫ ᱵᱤᱱ ᱛᱟᱦᱮᱸᱫ? ᱦᱚᱞᱟᱱᱚᱜ, ᱵᱟᱝᱟ, ᱦᱚᱞᱟ ᱫᱚ ᱵᱟᱝ, ᱢᱟᱦᱫᱮᱨ, ᱢᱟᱦᱫᱮᱨ᱾ ᱟᱨ ᱛᱤᱥ ᱠᱚ ᱦᱚᱦᱚ ᱞᱟᱜᱼᱟ ᱚᱱᱠᱟ ᱫᱚ? ᱦᱚᱞᱟ ᱪᱟᱞᱟᱜ ᱨᱮᱱᱟᱜ ᱠᱟᱛᱷᱟ᱾ ᱟᱪᱪᱷᱟ᱾ ᱮᱱᱠᱷᱟᱱ ᱟᱹᱞᱤᱧ ᱨᱤᱱ ᱦᱚᱯᱚᱱ ᱠᱚ ᱥᱟᱞᱟᱜ ᱟᱹᱞᱤᱧ ᱵᱟᱹᱞᱤᱧ ᱜᱟᱯᱟᱞ ᱢᱟᱨᱟᱣ ᱫᱟᱲᱮᱭᱟᱜ ᱠᱷᱟᱹᱛᱤᱨ ᱟᱹᱞᱤᱧ ᱵᱟᱹᱞᱤᱧ ᱥᱮᱴᱮᱨ ᱫᱟᱲᱮᱭᱟᱜᱼᱟ ᱚᱸᱰᱮ ᱫᱚ ᱱᱟᱦᱟᱜ᱾ ᱱᱚᱣᱟ ᱠᱷᱚᱱᱟᱜ ᱢᱟᱲᱟᱝ ᱦᱚᱸ ᱢᱟᱱᱮ ᱟᱯᱮᱭᱟᱜ ᱜᱟᱯᱟᱞ ᱢᱟᱨᱟᱣ ᱱᱚᱝᱠᱟ ᱠᱚ ᱦᱩᱭ ᱦᱚᱪᱚ ᱞᱟᱜᱼᱟ ᱥᱮ ᱵᱟᱝ? ᱢᱟᱱᱮ ᱞᱮᱴᱟᱨ ᱠᱚᱠᱚ ᱵᱷᱮᱡᱟ ᱞᱟᱜᱼᱟ? ᱦᱮᱸ, ᱦᱮᱸ, ᱵᱷᱮᱡᱟ ᱟᱠᱟᱫ ᱠᱚ ᱢᱟᱲᱟᱝ ᱦᱚᱸ᱾ ᱟᱪᱪᱷᱟ, ᱟᱪᱪᱷᱟ᱾ ᱢᱟᱲᱟᱝ ᱧᱚᱜ ᱠᱚ ᱵᱷᱮᱡᱟ ᱞᱮᱜᱼᱟ, ᱟᱠᱚ ᱢᱟᱱᱮ ᱟᱹᱛᱩ ᱛᱮᱠᱚ ᱦᱮᱡ ᱞᱮᱱᱟ᱾ ᱟᱹᱛᱩ ᱠᱚ ᱦᱮᱡ ᱞᱮᱱᱟ? ᱦᱳᱭ᱾ ᱟᱨ ᱱᱤᱭᱟᱹ ᱫᱷᱟᱣ ᱫᱚ ᱚᱠᱚᱭ ᱟᱹᱜᱩ ᱦᱚᱴᱚ ᱠᱟᱫᱟ? ᱪੌᱠᱤᱫᱟᱨᱮ ᱟᱹᱜᱩ ᱦᱚᱴᱚ ᱟᱠᱟᱫ ᱱᱤᱭᱟᱹ ᱫᱷᱟᱣ ᱫᱚ ᱱᱟᱦᱟᱜ᱾ ᱟᱪᱪᱷᱟ, ᱟᱪᱪᱷᱟ᱾ ᱪᱮᱫ ᱮ ᱞᱟᱹᱭᱟ ᱪੌᱠᱤᱫᱟᱨ? ᱪੌᱠᱤᱫᱟᱨᱮ ᱢᱮᱱᱟ, ᱜᱟᱯᱟ ᱟᱯᱮ ᱦᱟᱱᱟ ᱜᱷᱟᱴᱥᱤᱞᱟᱹ ᱰᱤᱥᱴᱨᱤᱠᱴ ᱠᱳᱨᱴ ᱠᱚ ᱰᱟᱠᱮ ᱟᱠᱟᱫ ᱯᱮᱭᱟ ᱢᱟᱹᱡᱷᱤ ᱠᱚ᱾ ᱟᱪᱪᱷᱟ, ᱟᱪᱪᱷᱟ, ᱟᱪᱪᱷᱟ᱾ ᱤᱱᱠᱟᱹ ᱞᱟᱹᱭ᱾ ᱟᱫᱚ ᱱᱚᱰᱮ ᱟᱯᱮ ᱫᱚ ᱪᱮᱫ ᱨᱟᱭᱨᱤᱛ ᱯᱮ ᱵᱮᱱᱟᱣ ᱟᱠᱟᱫ ᱛᱟᱵᱚᱱᱟ ᱱᱚᱣᱟ ᱫᱷᱚᱞᱵᱷᱩᱢᱜᱚᱲ ᱮᱭᱟᱨᱯᱳᱨᱴ ᱵᱟᱨᱮᱛᱮ? ᱫᱷᱚᱞᱵᱷᱩᱢᱜᱚᱲ ᱮᱭᱟᱨᱯᱳᱨᱴ ᱵᱟᱨᱮ ᱛᱮᱫᱚ ᱟᱞᱮ ᱞᱮ ᱢᱮᱱᱟ, ᱱᱚᱰᱮ ᱟᱞᱮ ᱡᱟᱦᱟᱸ ᱛᱤᱱᱟᱹᱜ ᱨᱩᱣᱟᱹᱥᱚᱞ ᱢᱚᱣᱡᱟᱹ ᱨᱮᱫᱚ ᱱᱟᱦᱟᱜ ᱵᱟᱝ ᱞᱮ ᱟᱲᱟᱜᱮᱜᱼᱟ, ᱵᱟᱝ ᱦᱩᱭᱩᱜᱼᱟ᱾ ᱚᱠᱟ? ᱵᱤᱨ ᱦᱳᱠ, ᱟᱹᱛᱩ ᱦᱳᱠ, ᱵᱟᱹᱫᱽ ᱦᱳᱠ, ᱵᱟᱝᱟ᱾ ᱵᱟᱯᱮ ᱟᱲᱟᱜᱮᱜᱼᱟ? ᱦᱳᱭ᱾ ᱟᱪᱪᱷᱟ, ᱟᱪᱪᱷᱟ, ᱟᱪᱪᱷᱟ᱾ ᱛᱚ ᱱᱩᱠᱤᱱ ᱢᱟᱹᱡᱷᱤ ᱵᱟᱵᱟ ᱢᱚᱪᱟ ᱠᱷᱚᱱᱟᱜ ᱵᱚᱱ ᱟᱸᱡᱚᱢ ᱠᱮᱜᱼᱟ, ᱡᱟᱦᱟᱸ ᱱᱚᱣᱟ ᱫᱷᱚᱞᱵᱷᱩᱢᱜᱚᱲ ᱮᱭᱟᱨᱯᱳᱨᱴ ᱨᱮ ᱵᱟᱨ ᱵᱟᱨ ᱫᱷᱟᱣ ᱱᱚᱣᱟ ᱢᱚᱱᱛᱨᱚ ᱯᱟᱴ ᱞᱮᱠᱟ ᱠᱚ ᱪᱟᱨᱪᱟ ᱵᱟᱲᱟᱭᱮᱫ ᱛᱟᱵᱚᱱ ᱫᱚ, ᱢᱟᱱᱮ ᱱᱚᱣᱟ ᱠᱚ ᱞᱟᱹᱭ ᱦᱚᱪᱚᱭᱮᱫᱼᱟ ᱡᱮ ᱵᱟᱝ ᱱᱚᱰᱮ ᱫᱚ ᱮᱠᱟᱞᱛᱮ ᱱᱚᱰᱮ ᱱᱟᱦᱟᱜ ᱵᱟᱞᱮ ᱵᱮᱱᱟᱣ ᱦᱚᱪᱚᱣᱟᱜᱼᱟ, ᱚᱱᱠᱟ ᱠᱚ ᱞᱟᱹᱭ ᱦᱚᱪᱚᱭᱮᱫ ᱛᱟᱵᱚᱱᱟ ᱱᱚᱰᱮ ᱨᱩᱣᱟᱹᱥᱳᱞ ᱟᱛᱳ ᱨᱮᱱ, ᱡᱟᱦᱟᱸ ᱫᱚ ᱛᱮᱦᱮᱧ SDO office ᱠᱷᱚᱱᱟᱜ ᱡᱟᱦᱟᱸ ᱨᱤᱯᱳᱨᱴ ᱯᱮᱯᱟᱨ ᱯᱚᱛᱨᱤᱠᱟ ᱢᱟᱫᱽᱫᱷᱚᱢ ᱛᱮ ᱧᱟᱢᱚᱜᱚᱜ ᱠᱟᱱᱟ, ᱦᱚᱞᱟ ᱡᱟᱦᱟᱸ ᱠᱚ ᱰᱟᱠᱮ ᱞᱮᱫ ᱠᱚᱣᱟ ᱚᱸᱰᱮ ᱦᱚᱸ ᱵᱟᱭ ᱪᱟᱞᱟᱣ ᱞᱮᱱᱟ᱾ ᱟᱪᱪᱷᱟ, ᱵᱟᱝ ᱪᱟᱞᱟᱣ ᱨᱮᱱᱟᱜ ᱠᱟᱨᱚᱱ ᱫᱚ ᱪᱮᱫᱟᱜ? ᱵᱟᱝ ᱪᱟᱞᱟᱣ ᱨᱮᱱᱟᱜ ᱠᱟᱨᱚᱱ ᱫᱚ ᱦᱩᱭᱩᱜ ᱠᱟᱱ ᱛᱟᱹᱞᱤᱧᱟ, ᱴᱟᱴᱠᱟ ᱠᱮᱫ ᱞᱤᱧᱟ ᱠᱚ, ᱢᱚᱛᱞᱚᱵ ᱢᱟᱦᱫᱮᱨ ᱪᱤᱴᱷᱤ ᱮᱢᱟᱫ ᱞᱤᱧᱟ 9-10 ᱵᱟᱡᱮ, ᱟᱨ ᱢᱮᱱᱮᱫᱼᱟᱭ ᱜᱟᱯᱟ ᱟᱢ ᱥᱮᱴᱮᱨᱚᱜ ᱢᱮ᱾ ᱮᱱᱠᱷᱟᱱ ᱡᱩᱫᱤ ᱢᱟᱲᱟᱝ ᱨᱮᱜᱮ ᱦᱩᱱᱟᱹᱝ ᱞᱮᱴᱟᱨ ᱮᱢᱟᱜ ᱵᱤᱱᱟᱭ, ᱮᱱᱠᱷᱟᱱ ᱵᱤᱱ ᱪᱟᱞᱟᱣ ᱠᱚᱜᱼᱟ ᱥᱮ ᱵᱟᱝ? ᱮᱱᱠᱷᱟᱱ ᱫᱚᱞᱤᱧ ᱟᱞᱮ ᱜᱟᱯᱟᱞᱢᱟᱨᱟᱣ ᱜᱟᱞᱢᱟᱨᱟᱣ ᱵᱟᱲᱟ ᱠᱟᱛᱮ ᱟᱞᱮ ᱪᱟᱞᱟᱣ ᱠᱚᱜᱼᱟ ᱞᱤᱧ᱾ ᱟᱞᱮ ᱜᱟᱞᱢᱟᱨᱟᱣ ᱜᱮ ᱟᱹᱛᱩ ᱨᱮ ᱵᱟᱞᱮ ᱜᱟᱞᱢᱟᱨᱟᱣ, ᱪᱮᱫ ᱤᱧ ᱞᱟᱹᱭᱟ ᱚᱸᱰᱮ ᱪᱟᱞᱟᱣ ᱠᱟᱛᱮ? ᱚᱱᱟ ᱠᱷᱟᱹᱛᱤᱨ ᱪᱟᱞᱟᱣ ᱫᱚ ᱵᱟᱝ ᱦᱩᱭ ᱠᱟᱱᱟ᱾ ᱟᱪᱪᱷᱟ, ᱟᱨ ᱱᱚᱣᱟ ᱫᱚ ᱜᱨᱟᱢ ᱨᱮᱭᱟᱜ ᱦᱤᱥᱟᱹᱵ ᱛᱮ, ᱢᱟᱱᱮ ᱠᱳᱨᱴ ᱪᱮᱫᱟᱜ ᱠᱚ ᱦᱚᱦᱚᱭᱮᱫᱼᱟ? ᱢᱟᱱᱮ ᱜᱨᱟᱢ ᱨᱮᱱᱟᱜ ᱦᱤᱥᱟᱹᱵ ᱛᱮ ᱠᱳᱨᱴ ᱪᱮᱫᱟᱜ ᱠᱚ ᱦᱚᱦᱚᱭᱮᱫᱼᱟ? ᱦᱳᱭ, ᱜᱨᱟᱢ ᱨᱮ ᱜᱨᱟᱢ ᱥᱚᱵᱷᱟ ᱫᱚᱨᱠᱟᱨᱚᱜ ᱠᱟᱱᱟ᱾ ᱟᱪᱪᱷᱟ, ᱟᱪᱪᱷᱟ᱾ ᱠᱳᱨᱴ ᱨᱮ ᱥᱮ ᱜᱨᱟᱢ ᱥᱚᱵᱷᱟ ᱦᱩᱭᱩᱜᱼᱟ? ᱵᱟᱭ ᱦᱩᱭᱩᱜᱼᱟ᱾ ᱛᱚ ᱚᱱᱟ ᱪᱟᱨᱪᱟ ᱛᱮ ᱟᱞᱮ ᱢᱮᱱᱮᱫᱼᱟ ᱞᱮ, ᱟᱞᱮ ᱢᱟᱱᱮ ᱡᱟᱦᱟᱸ ᱛᱤᱱᱟᱹᱜ ᱟᱞᱮᱭᱟᱜ ᱨᱩᱣᱟᱹᱥᱳᱞ ᱮᱨᱤᱭᱟ ᱢᱮᱱᱟᱜᱼᱟ, ᱟᱞᱮ ᱵᱟᱞᱮ ᱮᱢᱚᱜᱼᱟ᱾ ᱟᱞᱮᱭᱟᱜ ᱵᱚᱸᱜᱟ ᱵᱩᱨᱩ, ᱟᱞᱮ ᱫᱚ ᱪᱮᱫ ᱠᱟᱱᱟᱞᱮ? ᱥᱟᱱᱛᱟᱲ ᱢᱩᱸᱰᱟᱹ ᱫᱚ ᱪᱮᱫ ᱛᱮ ᱵᱚᱸᱜᱟ ᱵᱩᱨᱩ ᱦᱩᱭᱩᱜ ᱛᱟᱵᱚᱱᱟ? ᱥᱟᱠᱟᱢ ᱵᱟᱝᱟ, ᱵᱤᱨ ᱵᱟᱝᱟ, ᱟᱨ ᱛᱤᱱ ᱢᱟᱨᱟᱝ ᱵᱤᱨ ᱠᱟᱱᱟ? ᱡᱩᱫᱤ ᱮᱭᱟᱨᱯᱳᱨᱴ ᱵᱮᱱᱟᱜᱼᱟ, ᱱᱚᱣᱟ ᱵᱤᱨ ᱛᱟᱦᱮᱱᱟ? ᱪᱟᱵᱟᱜᱼᱟ᱾ ᱛᱟᱦᱚᱞᱮ ᱪᱮᱫ ᱛᱮᱵᱚᱱ ᱵᱚᱸᱜᱟ ᱵᱩᱨᱩᱭᱟ? ᱟᱵᱚ ᱢᱟ ᱚᱱᱟ ᱫᱤᱠᱩ ᱞᱮᱠᱟ ᱚᱱᱟ ᱠᱤᱨᱤᱧ ᱯᱟᱛᱟ ᱛᱮᱢᱟ ᱵᱚᱸᱜᱟ ᱵᱩᱨᱩ ᱵᱟᱭ ᱜᱟᱱᱚᱜᱼᱟ᱾ ᱦᱳᱭ, ᱟᱵᱚᱣᱟᱜ ᱫᱚ ᱥᱟᱠᱟᱢ ᱫᱚᱨᱠᱟᱨ, ᱚᱨᱤᱡᱤᱱᱟᱞ ᱥᱟᱠᱟᱢ, ᱥᱟᱨᱡᱚᱢ ᱥᱟᱠᱟᱢ ᱫᱚᱨᱠᱟᱨᱚᱜ ᱠᱟᱱᱟ᱾ ᱥᱟᱨᱡᱚᱢ ᱥᱟᱠᱟᱢ ᱵᱮᱜᱚᱨ ᱟᱵᱚᱣᱟᱜ ᱵᱚᱸᱜᱟ ᱵᱩᱨᱩ ᱵᱟᱭ ᱜᱟᱱᱚᱜᱼᱟ᱾ ᱟᱨ ᱚᱱᱟᱛᱮ ᱟᱞᱮ ᱢᱩᱸᱰᱟᱹ ᱫᱚ ᱥᱟᱨᱱᱟ ᱫᱷᱚᱨᱚᱢ ᱠᱟᱱᱟᱞᱮ᱾ ᱥᱟᱨᱡᱚᱢ ᱫᱟᱨᱮ ᱯᱷᱮᱰᱟᱛ ᱨᱮᱞᱮ ᱵᱚᱸᱜᱟᱭᱮᱜᱼᱟ ᱱᱤᱛ ᱯᱚᱨᱡᱚᱱᱛᱚ ᱦᱚᱸ᱾ ᱡᱟᱦᱮᱨ ᱨᱮ ᱚᱠᱟ ᱨᱮᱞᱮ ᱵᱚᱸᱜᱟᱭᱮᱜᱼᱟ? ᱟᱨ ᱟᱯᱮ ᱢᱟ ᱡᱚᱛᱚ ᱥᱟᱨᱡᱚᱢ ᱫᱟᱨᱮ ᱯᱮ ᱪᱟᱵᱟ ᱞᱟᱹᱜᱤᱫ ᱯᱮ ᱪᱮᱥᱴᱟᱭᱮᱜᱼᱟ ᱥᱮ? ᱟᱞᱮ ᱫᱚ ᱵᱟᱞᱮ ᱟᱲᱟᱜᱟ, ᱚᱱᱟᱛᱮ ᱢᱮᱱᱮᱫᱼᱟ ᱞᱮ᱾ ᱟᱪᱪᱷᱟ, ᱵᱤᱱᱟᱹ ᱜᱨᱟᱢ ᱥᱚᱵᱷᱟ ᱛᱮ ᱮᱭᱟᱨᱯᱳᱨᱴ ᱮ ᱵᱮᱱᱟᱣ ᱫᱟᱲᱮᱭᱟᱜᱼᱟᱭ ᱠᱤ ᱜᱚᱝᱠᱮ? ᱟᱹᱵᱤᱱ ᱵᱤᱱ ᱪᱮᱫ ᱵᱤᱱ ᱞᱟᱹᱭᱟ? ᱤᱧ ᱫᱚ ᱵᱟᱝ ᱞᱟᱹᱭ᱾ ᱦᱮᱸ? ᱵᱮᱜᱟᱨ ᱜᱨᱟᱢ ᱥᱚᱵᱷᱟ ᱛᱮ ᱵᱟᱭ ᱵᱮᱱᱟᱣ ᱫᱟᱲᱮᱭᱟᱜᱼᱟ᱾ ᱪᱤᱠᱟᱹ? ᱟᱡᱟᱜ ᱡᱟᱭᱜᱟ ᱠᱟᱱᱟ᱾ ᱡᱟᱭᱜᱟ ᱵᱤᱦᱟᱨ ᱥᱚᱨᱠᱟᱨᱟᱜ ᱨᱮᱦᱚᱸ ᱟᱞᱮᱭᱟᱜ ᱦᱚᱠᱫᱟᱨ ᱢᱮᱱᱟᱜᱼᱟ᱾ ᱵᱤᱨ ᱵᱩᱨᱩ ᱟᱵᱚᱣᱟᱜ᱾ ᱡᱚᱞ ᱡᱚᱝᱜᱚᱞ ᱟᱵᱚᱣᱟᱜ᱾ ᱩᱱᱤ ᱡᱮ ᱮᱭᱟᱨᱯᱳᱨᱴ ᱵᱮᱱᱟᱜᱼᱟ, ᱟᱭᱟᱜ ᱢᱟᱱᱮ ᱦᱚᱠ ᱢᱮᱱᱟᱜᱼᱟ᱾ ᱡᱮ ᱱᱚᱣᱟ ᱫᱤᱥᱚᱢ ᱤᱧ ᱮᱠᱞᱟ ᱛᱤᱧ ᱠᱤᱨᱤᱧᱟ ᱢᱮᱱᱛᱮ? ᱮᱠᱞᱟ ᱛᱮ ᱵᱮᱵᱽᱥᱟᱭᱟᱭ ᱟᱨ ᱩᱱᱟᱹᱜ ᱦᱚᱲᱮ ᱢᱟᱱᱮ ᱦᱟᱞᱮ ᱰᱟᱞᱮ ᱠᱚᱣᱟᱭ᱾ ᱱᱚᱣᱟ ᱫᱚ ᱚᱠᱟ ᱥᱤᱥᱴᱮᱢ ᱛᱮ ᱩᱱᱤ ᱥᱚᱨᱠᱟᱨᱮ ᱪᱷᱩᱴᱟᱹᱣ ᱟᱠᱟᱱᱟ? ᱟᱹᱰᱤ ᱜᱟᱱ ᱡᱟᱭᱜᱟ ᱨᱮ ᱧᱮᱞᱚᱜᱚᱜ ᱠᱟᱱᱟ ᱱᱤᱛᱚᱜ ᱵᱷᱤᱰᱤᱭᱳ ᱢᱟᱫᱽᱫᱷᱚᱢ ᱛᱮᱦᱚᱸ, ᱢᱟᱱᱮ ᱚᱲᱟᱜ ᱠᱚ ᱡᱮᱥᱤᱵᱤ ᱠᱚᱛᱮ ᱠᱚ ᱨᱟᱹᱯᱩᱫᱮᱫ ᱛᱟᱠᱚᱣᱟ ᱟᱨ ᱦᱚᱲ ᱠᱚ ᱞᱟᱜᱟᱭᱮᱫ ᱠᱚᱣᱟ ᱟᱹᱫᱤᱵᱟᱹᱥᱤ ᱠᱚ᱾ ᱦᱳᱭ᱾ ᱠᱷᱟᱱ ᱱᱚᱣᱟ ᱠᱚ ᱵᱟᱵᱚᱫ ᱛᱮ ᱪᱮᱫ ᱯᱮ ᱞᱟᱹᱭ ᱛᱟᱵᱚᱱᱟ ᱜᱚᱝᱠᱮ? ᱱᱚᱣᱟ ᱵᱟᱵᱚᱫ ᱫᱚ ᱛᱟᱯᱟᱢ ᱛᱮ ᱞᱟᱹᱭ ᱫᱟᱲᱮᱭᱟᱜᱼᱟ ᱟᱞᱮ ᱦᱚᱸ᱾ ᱟᱞᱮᱭᱟᱜ ᱢᱟᱭᱟᱢ ᱞᱤᱸᱡᱤ ᱪᱟᱦᱮ ᱡᱟᱦᱟᱸ ᱪᱤᱠᱟᱹᱜ, ᱢᱮᱱᱠᱷᱟᱱ ᱚᱲᱟᱜ ᱨᱟᱹᱯᱩᱫ ᱠᱟᱛᱮ ᱜᱮ ᱫᱮᱠᱷᱟᱣ ᱟᱞᱮ ᱢᱟ ᱥᱚᱨᱠᱟᱨ, ᱟᱞᱮ ᱞᱮ ᱧᱮᱞᱮᱭᱟ᱾ ᱟᱞᱮ ᱫᱚ ᱵᱟᱞᱮ ᱟᱲᱟᱜᱟ, ᱵᱟᱥ᱾ ᱡᱤᱣᱤ ᱛᱟᱦᱮᱱ ᱵᱷᱳᱨ ᱫᱚ ᱟᱞᱮ ᱫᱚ ᱵᱟᱞᱮ ᱟᱲᱟᱜᱟ᱾ ᱩᱱᱤ ᱥᱟᱞᱟᱜ ᱞᱟᱹᱲᱦᱟᱹᱭ ᱞᱮ ᱫᱟᱲᱮᱜ, ᱪᱟᱦᱞᱮ ᱜᱩᱡᱩᱜ᱾ ᱟᱞᱮᱭᱟᱜ ᱫᱚ ᱚᱱᱟ ᱜᱮ ᱩᱲᱤᱥᱥᱟ ᱨᱮ ᱢᱤᱫ ᱡᱟᱭᱜᱟ ᱠᱟᱞᱤᱝᱱᱚᱜᱚᱨ ᱢᱮᱱᱛᱮ ᱠᱚ ᱢᱮᱛᱟᱜᱟᱜ ᱠᱟᱱᱟ, ᱢᱟᱱᱮ ᱟᱹᱫᱤᱵᱟᱹᱥᱤ ᱠᱚ, ᱢᱟᱱᱮ ᱠᱤᱪᱷᱩ ᱜᱟᱱ ᱦᱚᱲ ᱱᱚᱝᱠᱟ ᱠᱚ ᱞᱟᱹᱭ ᱦᱚᱪᱚᱭᱮᱫᱼᱟ ᱡᱮ ᱵᱟᱝ ᱜᱩᱞᱤ ᱜᱚᱡ ᱠᱮᱫ ᱠᱚᱣᱟ ᱠᱚ᱾ ᱮᱱᱠᱷᱟᱱ ᱯᱟᱪᱮᱫ ᱱᱚᱝᱠᱟᱱ ᱜᱷᱚᱴᱚᱱᱟ ᱠᱚ ᱦᱩᱭᱩᱜ᱾ ᱦᱩᱭᱩᱜ ᱠᱷᱟᱱ ᱫᱚ ᱪᱤᱠᱟᱹᱭᱮᱱᱟ ᱱᱟᱦᱟᱜ? ᱚᱱᱟ ᱫᱚ ᱧᱮᱞ ᱟᱞᱮ, ᱧᱮᱞ ᱫᱟᱨᱟᱢ ᱟᱞᱮ, ᱪᱮᱫ ᱪᱤᱠᱟᱹᱜᱼᱟ᱾ ᱟᱠᱚᱣᱟᱜ ᱜᱩᱞᱤ ᱠᱷᱟᱱ ᱟᱵᱚᱣᱟᱜ ᱟᱜᱼᱥᱟᱨ᱾ ᱡᱚᱭᱯᱟᱞ ᱥᱤᱝ ᱢᱩᱱᱰᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱚᱭᱯᱟᱞ ᱥᱤᱝ ᱢᱩᱱᱰᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱚᱭᱯᱟᱞ ᱥᱤᱝ ᱢᱩᱱᱰᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱮᱱᱟᱜᱼᱟ᱾ ᱟᱜᱼᱥᱟᱨ ᱛᱮ ᱡᱟᱦᱟᱸ ᱛᱤᱱᱟᱹᱜ ᱞᱮ ᱟᱴᱠᱟᱣ ᱫᱟᱲᱮᱭᱟᱜᱼᱟ ᱞᱮ, ᱤᱱᱟᱹᱜ ᱞᱮ ᱟᱴᱠᱟᱣ ᱠᱚᱣᱟᱞᱮ᱾ ᱵᱷᱤᱢᱨᱟᱣ ᱟᱢᱵᱮᱰᱠᱚᱨ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ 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 ᱜᱩᱞᱤ ᱠᱷᱟᱱ ᱥᱚᱨᱠᱟᱨ ᱢᱟ ᱡᱟᱦᱟᱱᱟᱜ ᱪᱤᱠᱟᱹ ᱥᱟᱱᱟᱭᱟ ᱪᱤᱠᱟᱹᱭᱟ, ᱢᱮᱱᱠᱷᱟᱱ ᱟᱞᱮᱭᱟᱜ ᱢᱟᱱᱮ ᱡᱟᱦᱟᱸ ᱮᱨᱤᱭᱟ, ᱡᱟᱦᱟᱸ ᱵᱟᱹᱫᱽ ᱵᱟᱹᱭᱦᱟᱹᱲ ᱡᱚᱞ ᱡᱚᱝᱜᱚᱞ ᱦᱮᱱᱟᱜᱼᱟ, ᱚᱱᱟ ᱫᱚ ᱟᱞᱮ ᱫᱚ ᱵᱟᱞᱮ ᱟᱲᱟᱜᱟ᱾ ᱨᱩᱣᱟᱹᱥᱚᱞ ᱮᱨᱤᱭᱟ ᱫᱚ ᱠᱟᱹᱡ ᱦᱚᱸ ᱵᱟᱞᱮ ᱟᱲᱟᱜᱟ, ᱠᱟᱹᱴᱤᱡ ᱦᱚᱸ᱾ ᱚᱱᱟ ᱫᱚ ᱟᱞᱮ ᱟᱲᱟᱜ ᱨᱮᱱᱟᱜ ᱠᱳᱱᱳ ᱤᱭᱟᱹ ᱜᱮ ᱵᱟᱹᱱᱩᱜ ᱟᱱᱟ᱾ ᱱᱚᱰᱮ ᱜᱮ ᱟᱞᱮᱭᱟᱜ ᱢᱟᱭᱟᱢ ᱵᱩᱠᱟᱹ ᱛᱚᱯᱟ ᱦᱮᱱᱟᱜᱼᱟ, ᱱᱚᱰᱮ ᱜᱮᱞᱮ ᱪᱟᱵᱟᱜ ᱢᱟ, ᱴᱷᱤᱠ ᱜᱮᱭᱟ, ᱠᱳᱱᱳ ᱩᱯᱟᱹᱭ ᱵᱟᱝ᱾ ᱢᱟᱱᱮ ᱟᱯᱮ ᱯᱮ ᱱᱤᱨᱱᱚᱭ ᱠᱟᱜ ᱡᱤᱣᱤ ᱪᱟᱞᱟᱜᱼᱟ, ᱢᱮᱱᱠᱷᱟᱱ ᱡᱚᱢᱤᱱ ᱵᱟᱭ ᱪᱟᱞᱟᱜᱼᱟ᱾ ᱵᱟᱝ, ᱵᱟᱥ᱾ ᱟᱪᱪᱷᱟ, ᱵᱤᱨᱥᱟ ᱢᱩᱱᱰᱟ, ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚ ᱫᱚ ᱪᱮᱫᱟᱜ ᱠᱚ ᱞᱟᱹᱲᱦᱟᱹᱭ ᱞᱮᱫᱟ? ᱵᱟᱵᱟ ᱵᱤᱨᱥᱟ ᱢᱩᱱᱰᱟ ᱡᱤᱱᱫᱟᱵᱟᱫ, ᱡᱤᱱᱫᱟᱵᱟᱫ᱾ ᱵᱟᱵᱟ ᱵᱤᱨᱥᱟ ᱢᱩᱱᱰᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱵᱟᱵᱟ ᱵᱤᱨᱥᱟ ᱢᱩᱱᱰᱟ ᱡᱤᱱᱫᱟᱵᱟᱫ, ᱡᱤᱱᱫᱟᱵᱟᱫ᱾ ᱵᱟᱵᱟ ᱵᱤᱨᱥᱟ ᱢᱩᱱᱰᱟ ᱡᱤᱱᱫᱟᱵᱟᱫ, ᱡᱤᱱᱫᱟᱵᱟᱫ᱾ ᱟᱠᱚ ᱞᱟᱹᱲᱦᱟᱹᱭ ᱞᱮ ᱪᱮᱫ ᱞᱟᱹᱜᱤᱫ ᱞᱟᱹᱲᱦᱟᱹᱭ ᱞᱮᱱᱟ? ᱡᱮ ᱟᱵᱚ ᱡᱮ ᱡᱤᱣᱤ ᱢᱟᱱᱮ ᱚᱠᱟᱨᱮ ᱢᱮᱱᱟᱜ ᱛᱟᱵᱚᱱᱟ? ᱦᱟᱥᱟ ᱢᱮᱱᱟᱜ ᱢᱮᱱᱛᱮ ᱡᱤᱣᱤ ᱢᱮᱱᱟᱜ ᱛᱟᱵᱚᱱᱟ᱾ ᱦᱟᱥᱟ ᱵᱟᱭ ᱛᱟᱦᱮᱱᱟ, ᱡᱤᱣᱤ ᱚᱠᱟ ᱛᱟᱦᱮᱱ ᱛᱟᱵᱚᱱᱟ? ᱡᱤᱣᱤ ᱚᱠᱟᱨᱮ ᱵᱚᱱ ᱫᱟᱬᱟ ᱵᱟᱲᱟᱭᱟ? ᱛᱚ ᱚᱱᱟᱛᱮ ᱡᱤᱣᱤ ᱪᱟᱞᱟᱣ ᱦᱚᱪᱚᱱᱟ, ᱠᱤᱱᱛᱩ ᱦᱟᱥᱟ ᱛᱟᱦᱮᱱ ᱢᱟ᱾ ᱡᱤᱣᱤ ᱪᱟᱞᱟᱣ ᱦᱚᱪᱚ ᱞᱟᱹᱜᱤᱫ ᱦᱟᱥᱟ ᱛᱟᱦᱮᱱ ᱢᱟ᱾ ᱟᱪᱪᱷᱟ, ᱡᱤᱣᱤ ᱢᱟ ᱪᱟᱞᱟᱣᱮᱱ ᱛᱟᱠᱚ ᱜᱮᱭᱟ, ᱥᱮ ᱟᱵᱚᱨᱮᱱ ᱦᱚᱲᱟᱜ ᱩᱱᱠᱩ ᱡᱤᱣᱤ ᱢᱟᱠᱚ ᱟᱞᱟᱭ ᱠᱮᱫ ᱜᱮᱭᱟ, ᱢᱮᱱᱠᱷᱟᱱ ᱚᱱᱟ ᱡᱤᱣᱤ ᱟᱞᱟᱭ ᱠᱟᱛᱮ ᱫᱚ ᱪᱮᱫ ᱵᱚᱱ ᱧᱟᱢ ᱟᱠᱟᱫᱼᱟ? ᱟᱵᱚ ᱦᱟᱥᱟ ᱵᱚᱱ ᱧᱟᱢ ᱟᱠᱟᱫᱼᱟ, ᱚᱛ ᱦᱟᱥᱟ᱾ ᱟᱠᱚ ᱡᱩᱫᱤ ᱡᱤᱣᱤ ᱵᱟᱠᱚ ᱟᱞᱟᱭ ᱞᱮᱠᱷᱟᱱ ᱟᱵᱚ ᱚᱛ ᱦᱟᱥᱟ ᱵᱟᱵᱚᱱ ᱧᱟᱢ ᱠᱮᱭᱟ᱾ ᱵᱤᱨ ᱵᱩᱨᱩ ᱵᱚᱱ ᱧᱟᱢ ᱟᱠᱟᱫᱼᱟ᱾ ᱵᱤᱨ ᱵᱩᱨᱩ ᱵᱟᱵᱚᱱ ᱧᱟᱢ ᱠᱮᱭᱟ, ᱪᱮᱫ ᱦᱚᱸ ᱵᱟᱵᱚᱱ ᱧᱟᱢ ᱠᱮᱭᱟ᱾ ᱩᱱᱠᱩ ᱡᱤᱣᱤ ᱠᱚ ᱟᱞᱟᱭ ᱠᱮᱫ ᱢᱮᱱᱛᱮ ᱟᱵᱚ ᱱᱚᱣᱟ ᱱᱤᱛᱚᱜ ᱵᱚᱱ ᱱᱚᱰᱮ ᱵᱚᱱ ᱫᱟᱬᱟ ᱵᱟᱲᱟᱭᱮᱫᱼᱟ ᱮᱵᱚᱝ ᱟᱵᱚᱨᱮᱱ ᱡᱚᱛᱚ ᱢᱮᱱᱟᱜ ᱵᱚᱱᱟ᱾ ᱚᱱᱟᱛᱮ ᱟᱞᱮᱭᱟᱜ ᱦᱚᱸ ᱞᱟᱹᱭ ᱛᱟᱞᱮ ᱡᱮ ᱵᱟᱝ, ᱟᱞᱮ ᱡᱤᱣᱤ ᱪᱟᱞᱟᱣ ᱦᱚᱪᱚᱱ ᱛᱮ ᱦᱟᱥᱟ ᱛᱟᱦᱮᱸ ᱦᱚᱪᱚᱱ ᱛᱟᱞᱮ᱾ ᱥᱤᱫᱩ ᱠᱟᱹᱱᱦᱩ ᱡᱤᱱᱫᱟᱵᱟᱫ, ᱡᱤᱱᱫᱟᱵᱟᱫ᱾ ᱵᱟᱵᱟ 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 ᱥᱤᱫᱩ ᱠᱟᱹᱱᱦᱩ ᱡᱤᱱᱫᱟᱵᱟᱫ᱾ ᱟᱪᱪᱷᱟ, ᱱᱤᱛ ᱧᱮᱞᱚᱜᱚᱜ ᱠᱟᱱᱟ ᱟᱹᱰᱤ ᱜᱟᱱ ᱡᱟᱭᱜᱟ ᱨᱮ ᱴᱟᱠᱟ ᱯᱩᱭᱥᱟᱹ ᱫᱚᱱ ᱛᱮ ᱚᱛ ᱦᱟᱥᱟ ᱫᱟᱜ ᱫᱟᱨᱦᱟ ᱵᱚᱱ ᱟᱹᱠᱷᱨᱤᱧᱮᱜᱼᱟ᱾ ᱮᱱᱠᱷᱟᱱ ᱱᱚᱣᱟ ᱟᱵᱚ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ ᱡᱟᱦᱟᱸ ᱛᱤᱱᱟᱹᱜ ᱜᱮ ᱢᱮᱱᱟᱜ ᱠᱚ ᱛᱟᱵᱚᱱ ᱫᱚ, ᱩᱱᱠᱩᱣᱟᱜ ᱚᱯᱚᱢᱟᱱ ᱦᱩᱭᱩᱜ ᱠᱟᱱᱟ ᱥᱮ ᱢᱟᱹᱱ ᱦᱩᱭᱩᱜ ᱠᱟᱱᱟ? ᱢᱟᱹᱱ ᱦᱩᱭᱩᱜ ᱠᱟᱱᱟ, ᱢᱟᱹᱱ ᱫᱚᱦᱚ ᱠᱟᱜ ᱠᱚ ᱩᱱᱫᱤᱱ ᱠᱷᱚᱱ᱾ ᱛᱚ ᱩᱱᱠᱩ ᱞᱮᱠᱟᱜᱮ ᱟᱞᱮ ᱦᱚᱸ, ᱩᱱᱠᱩ ᱦᱚᱸ ᱱᱚᱣᱟ ᱞᱟᱹᱜᱤᱫ ᱠᱚ ᱞᱟᱹᱲᱦᱟᱹᱭ ᱞᱮᱱᱟ᱾ ᱛᱚ ᱚᱱᱠᱟᱜᱮ ᱟᱞᱮ ᱦᱚᱸᱞᱮ ᱞᱟᱹᱲᱦᱟᱹᱭ ᱞᱮ ᱪᱮᱥᱴᱟᱭᱮᱫᱼᱟ᱾ ᱟᱫᱚ ᱪᱮᱥᱴᱟᱭᱟᱞᱮ ᱡᱮ ᱟᱠᱚ ᱞᱮᱠᱟ ᱡᱩᱫᱤ ᱵᱟᱝᱞᱮ ᱫᱟᱲᱮᱭᱟᱜ ᱨᱮᱦᱚᱸ, ᱜᱚᱡ ᱦᱚᱪᱚᱜ ᱨᱮᱦᱚᱸ ᱞᱮ, ᱡᱳᱨ ᱫᱚᱞᱮ ᱫᱮᱠᱷᱟᱣᱮᱫ ᱜᱮᱭᱟ᱾ ᱟᱪᱪᱷᱟ, ᱱᱚᱣᱟ ᱡᱳᱨ ᱨᱮ, ᱢᱟᱹᱡᱷᱤ ᱵᱟᱵᱟ, ᱱᱚᱣᱟ ᱡᱳᱨ ᱨᱮ ᱜᱚᱲᱚ ᱚᱠᱚᱭ ᱠᱚᱣᱟᱜ ᱧᱟᱢᱚᱜ ᱠᱟᱱᱟ ᱥᱮ ᱵᱟᱝᱟ? ᱱᱚᱣᱟ ᱡᱳᱨ ᱨᱮ? ᱦᱳᱭ᱾ ᱜᱚᱲᱚ ᱫᱚ ᱧᱟᱢᱚᱜ ᱠᱟᱱ ᱜᱮᱭᱟ, ᱱᱩᱠᱩ ᱤᱭᱟᱹ ᱠᱚᱴᱷᱮᱱ, ᱥᱩᱨ ᱥᱟᱰᱜᱮ ᱵᱟᱝ ᱢᱟᱹᱡᱷᱤ ᱯᱟᱨᱜᱟᱱᱟ᱾ ᱢᱟᱱᱮ ᱚᱠᱚᱭ ᱠᱚᱠᱚ ᱜᱚᱲᱚ ᱟᱵᱚᱱ ᱠᱟᱱᱟ ᱥᱮ ᱵᱟᱝ? ᱟᱵᱚ ᱫᱮᱠᱷᱚ, ᱜᱚᱲᱚ ᱫᱚ ᱡᱚᱛᱚ ᱦᱚᱲ ᱜᱮ, ᱜᱚᱲᱚ ᱦᱚᱲ ᱫᱚ ᱢᱟᱲᱟᱝ ᱠᱷᱚᱱ ᱜᱮ ᱟᱹᱰᱤ ᱠᱷᱚᱱ ᱟᱵᱚᱨᱮᱱ ᱢᱟᱱᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱢᱮᱱᱟᱜ ᱠᱚᱣᱟ, ᱡᱚᱛᱚ ᱠᱚ ᱪᱮᱫᱟᱜ ᱵᱟᱠᱚ ᱜᱚᱲᱚ ᱟᱵᱚᱱᱟ? ᱟᱵᱚ ᱮᱠᱞᱟ ᱞᱟᱹᱭ ᱫᱚ ᱵᱟᱝ, ᱱᱚᱰᱮ ᱦᱩᱭ ᱞᱮᱱᱠᱷᱟᱱ ᱟᱞᱮ ᱮᱠᱞᱟ ᱵᱟᱞᱮ ᱤᱭᱟᱹᱜᱼᱟ, ᱟᱹᱰᱤ ᱦᱚᱲ ᱱᱚᱝᱠᱟ ᱢᱟᱱᱮ ᱱᱚᱰᱮ ᱠᱚ ᱟᱹᱥᱩᱞᱚᱜ ᱠᱟᱱᱟ᱾ ᱥᱟᱠᱟᱢ ᱦᱮᱡ ᱛᱮ, ᱛᱮᱨᱮᱞ ᱥᱟᱠᱟᱢ ᱤᱫᱤ ᱛᱮ, ᱫᱟᱹᱛᱟᱹᱱᱤ ᱤᱫᱤ ᱛᱮ᱾ ᱚᱱᱟ ᱢᱟ ᱱᱚᱣᱟ ᱯᱩᱲᱥᱤ, ᱱᱚᱣᱟ ᱟᱹᱛᱩ, ᱱᱚᱣᱟ ᱥᱩᱨ ᱨᱮ᱾ ᱢᱮᱱᱠᱷᱟᱱ ᱥᱟᱺᱜᱤᱧ ᱨᱤᱱ ᱦᱚᱲ ᱪᱮᱫ ᱞᱮᱠᱟ ᱠᱚ ᱜᱚᱲᱚ ᱟᱠᱟᱫ ᱵᱚᱱᱟ ᱥᱮ ᱵᱟᱝ? ᱥᱟᱺᱜᱤᱧ ᱨᱤᱱ ᱢᱚᱴᱟᱢᱩᱴᱤ ᱢᱟᱲᱟᱝ, ᱟᱵᱚ ᱟᱹᱫᱤᱵᱟᱹᱥᱤ ᱠᱚ ᱢᱟᱲᱟᱝ ᱫᱷᱟᱯ ᱨᱮ ᱡᱟᱦᱟᱸ ᱱᱟᱦᱟᱜ ᱠᱮᱥ ᱢᱟᱢᱞᱟ ᱦᱩᱭ ᱜᱚᱫ ᱞᱮᱱᱟ, ᱚᱱᱟ ᱨᱮᱫᱚ ᱠᱚ ᱜᱚᱲᱚ ᱵᱟᱲᱟ ᱟᱫ ᱵᱚᱱ ᱛᱟᱦᱮᱸ ᱠᱟᱱᱟ᱾ ᱟᱫᱚ ᱱᱩᱠᱩ ᱠᱨᱤᱥᱱᱟ ᱢᱟᱱᱰᱤ ᱮᱢᱟᱱ ᱟᱨ ᱤᱱᱠᱩ ᱜᱮ ᱡᱟᱹᱥᱛᱤ ᱠᱟᱨ ᱛᱮᱫᱚ ᱠᱚ ᱜᱚᱲᱚᱣᱟᱫ ᱵᱚᱱ ᱛᱟᱦᱮᱸ ᱠᱟᱱᱟ᱾ ᱟᱨ ᱱᱩᱠᱩ ᱟᱵᱚ ᱢᱟᱹᱡᱷᱤ ᱢᱟᱦᱟᱞ ᱨᱤᱱ ᱠᱚᱦᱚᱸ ᱠᱚ ᱦᱮᱡ ᱵᱟᱲᱟ ᱞᱮᱱᱟ ᱠᱟᱱᱟ, ᱢᱟᱹᱡᱷᱤ ᱯᱟᱨᱜᱟᱱᱟ ᱠᱚ, ᱤᱱᱠᱩ ᱠᱚ ᱠᱤᱪᱷᱩ ᱠᱤᱪᱷᱩ ᱠᱟᱛᱷᱟ ᱫᱚᱠᱚ ᱢᱮᱱ ᱥᱚᱦᱚᱫ ᱟᱫ ᱵᱚᱱ ᱛᱟᱦᱮᱸ ᱠᱟᱱᱟ᱾ ᱛᱟᱨᱯᱚᱨᱮ ᱱᱤᱛᱚᱜ ᱪᱮᱫ ᱪᱤᱠᱟᱹᱜ ᱠᱟᱱᱟ ᱱᱟᱦᱟᱜ, ᱟᱹᱣᱨᱤ ᱦᱟᱢᱜᱟᱢ ᱮᱦᱚᱵᱚᱜᱼᱟ᱾ ᱱᱤᱛᱚᱜ ᱪᱮᱫ ᱞᱮᱠᱟ ᱱᱟᱦᱟᱜ ᱠᱚ ᱜᱚᱲᱚ ᱟᱵᱚᱱ ᱠᱟᱱᱟ ᱥᱮ ᱵᱟᱠᱚ ᱜᱚᱲᱚ ᱠᱟᱱᱟ, ᱚᱱᱟ ᱫᱚ ᱵᱟᱝ ᱞᱤᱧ ᱞᱟᱹᱭ ᱫᱟᱲᱮᱭᱟᱜ ᱠᱟᱱᱟ ᱱᱟᱦᱟᱜ᱾ ᱟᱪᱪᱷᱟ ᱜᱚᱝᱠᱮ, ᱟᱹᱵᱤᱱ ᱵᱤᱱ ᱞᱟᱹᱭᱮᱫ ᱛᱟᱦᱮᱸᱜᱼᱟ ᱡᱮ ᱵᱟᱝ ᱠᱤᱪᱷᱩ ᱜᱟᱱ ᱞᱟᱹᱭ ᱟᱹᱵᱤᱱ ᱠᱮᱥ ᱢᱟᱢᱞᱟ ᱠᱚᱦᱚᱸ ᱢᱟᱱᱮ ᱦᱩᱭᱩᱜ ᱠᱟᱱᱟ, ᱪᱟᱞᱟᱜ ᱠᱟᱱᱟ, ᱱᱤᱛᱚᱜ ᱦᱚᱸ ᱦᱩᱭᱩᱜ ᱠᱟᱱ ᱜᱮᱭᱟ, ᱮᱱᱠᱷᱟᱱ ᱱᱚᱣᱟ ᱫᱚ ᱠᱟᱱᱟ᱾ ᱱᱚᱜᱼᱚᱭ ᱛᱚ ᱪᱟᱸᱫᱳ ᱨᱮ, ᱵᱟᱨ ᱪᱟᱸᱫᱳ ᱨᱮ ᱰᱮᱴ ᱦᱤᱡᱩᱜ ᱠᱟᱱᱟ᱾ ᱱᱚᱣᱟ ᱫᱚ ᱪᱮᱫ ᱠᱟᱨᱚᱱ ᱠᱚ ᱠᱮᱥ ᱠᱮᱜᱼᱟ? ᱪᱤᱠᱟᱹ ᱠᱮᱫ ᱠᱚ ᱛᱮᱞᱮ ᱠᱚ ᱠᱮᱥ ᱟᱠᱟᱫ ᱞᱮᱭᱟ ᱠᱚ? ᱦᱮᱸ? ᱚᱠᱚᱭ ᱞᱮ ᱜᱚᱡ ᱠᱮᱫᱮᱭᱟ ᱥᱮ ᱚᱠᱚᱭ ᱞᱮ ᱟᱫᱷᱲᱟᱣ ᱠᱮᱫᱮᱭᱟ ᱥᱮ ᱚᱠᱚᱭ ᱞᱮ ᱛᱩᱠᱩᱡ ᱠᱮᱫᱮᱭᱟ? ᱠᱟᱨᱚᱱ ᱪᱮᱫ ᱠᱟᱱᱟ? ᱱᱚᱣᱟ ᱵᱚᱠᱟ ᱪᱳᱫᱟ ᱦᱚᱲ ᱠᱟᱱᱟᱞᱮ, ᱤᱱᱟᱹ ᱤᱫᱤ ᱠᱟᱛᱮ ᱯᱮ ᱯᱚᱥᱲᱟ ᱟᱠᱟᱫ ᱞᱮᱭᱟ᱾ ᱦᱮᱸ? ᱟᱞᱮ ᱫᱚ ᱪᱮᱫ ᱯᱮ ᱵᱩᱡᱷᱟᱹᱣ ᱠᱮᱫ ᱞᱮᱭᱟ ᱡᱮ ᱟᱞᱮ ᱢᱟ ᱠᱟᱨᱚᱱ ᱱᱚᱣᱟ ᱨᱮᱭᱟᱜ ᱦᱟᱣᱟ ᱥᱮᱴᱮᱨ ᱮᱱᱟ, ᱱᱚᱝᱠᱟ ᱦᱩᱭᱩᱜ ᱞᱟᱹᱜᱤᱫ, ᱱᱚᱝᱠᱟ ᱦᱩᱭᱩᱜ ᱞᱟᱹᱜᱤᱫ, ᱨᱩᱣᱟᱹ ᱥᱩᱨ ᱦᱚᱲ ᱠᱚ ᱦᱟᱴᱟᱣ ᱯᱮᱭᱟ, ᱮᱭ ᱫᱩᱪᱪᱚ ᱦᱚᱲ ᱠᱚ ᱦᱟᱴᱟᱣ ᱯᱮᱭᱟ, ᱮᱭ ᱚᱱᱟ ᱵᱤᱨ ᱫᱷᱟᱨᱮ ᱫᱷᱟᱨᱮ ᱦᱚᱲ ᱡᱚᱛᱚ ᱠᱚ ᱦᱟᱴᱟᱣ ᱯᱮᱭᱟ᱾ ᱟᱫᱚ ᱟᱞᱮ ᱫᱚᱞᱮ ᱪᱟᱞᱟᱣ ᱞᱮᱱᱟ ᱢᱤᱴᱤᱝ ᱥᱤᱴᱤᱝ ᱠᱟᱛᱮ, ᱟᱹᱛᱩ ᱨᱮ ᱜᱟᱞᱢᱟᱨᱟᱣ ᱢᱤᱫ ᱠᱟᱛᱮ ᱵᱞᱚᱠ ᱛᱮ᱾ ᱵᱞᱚᱠ ᱨᱮ ᱥᱤ ᱳ ᱵᱤ ᱰᱤ ᱳ ᱵᱟᱹᱠᱤᱱ ᱧᱟᱢ ᱞᱮᱱᱟ᱾ ᱵᱟᱹᱠᱤᱱ ᱧᱟᱢ ᱞᱮᱱᱠᱷᱟᱱ ᱫᱚ ᱮᱱᱠᱷᱟᱱ ᱪᱮᱫ ᱵᱚ ᱪᱤᱠᱟᱹᱭᱟ? ᱪᱚᱞᱚ ᱵᱚᱱ ᱠᱟᱛᱮ ᱛᱷᱟᱱᱟ ᱨᱮᱵᱚᱱ ᱪᱟᱞᱟᱜᱼᱟ᱾ ᱛᱷᱟᱱᱟ ᱨᱮ ᱪᱟᱞᱟᱣ ᱠᱟᱛᱮ ᱵᱚᱱ ᱚᱞ ᱦᱚᱪᱚᱭᱮᱭᱟ, ᱵᱟᱞᱮ ᱧᱟᱢ ᱞᱮᱫ ᱠᱤᱱᱟ ᱢᱮᱱᱛᱮ᱾ ᱟᱵᱟᱨ ᱰᱮᱴ ᱛᱚᱞ ᱟᱠᱟᱱᱟ, ᱮᱯᱞᱤᱠᱮᱥᱚᱱ ᱞᱮ ᱚᱞ ᱡᱩᱛ ᱠᱟᱜᱼᱟ᱾ ᱵᱟᱞᱮ ᱧᱟᱢ ᱞᱮᱫ ᱠᱤᱱ ᱠᱷᱟᱱ ᱫᱚ ᱛᱷᱟᱱᱟ ᱵᱟᱞᱟ ᱫᱚ ᱫᱚᱥᱟᱨ ᱦᱤᱞᱳᱜ ᱠᱮᱥ ᱮ ᱵᱷᱮᱡᱟ ᱠᱮᱜᱼᱟ ᱦᱟᱸᱰᱮ ᱰᱤ ᱥᱤ ᱴᱷᱮᱱ᱾ ᱰᱤ ᱥᱤ ᱴᱷᱮᱱ ᱡᱩᱫᱤ ᱵᱷᱮᱡᱟ ᱠᱮᱜᱼᱟ, ᱰᱤ ᱥᱤ ᱡᱮ ᱚᱱᱟ ᱯᱷᱳᱱ ᱟᱭ ᱠᱟᱱᱟ, ᱱᱚᱝᱠᱟ ᱚᱱᱠᱟ ᱟᱠᱟᱫ ᱠᱚ, ᱢᱟᱨᱯᱤᱴ ᱟᱠᱟᱫ ᱫᱤᱧᱟ ᱠᱚ, ᱪᱤᱠᱟᱹ ᱟᱠᱟᱫ ᱫᱤᱧᱟ ᱠᱚ᱾ ᱟᱫᱚ ᱢᱮᱛᱟᱭ, ᱦᱮᱸᱭᱟ ᱵᱚᱠᱟ ᱪᱳᱫᱟ, ᱩᱱᱠᱩ ᱢᱟ ᱱᱤᱛᱚᱜ ᱯᱟᱵᱽᱞᱤᱠ ᱢᱟ ᱡᱚᱛᱚ ᱠᱚ ᱥᱮᱴᱮᱨ ᱟᱠᱟᱱᱟ ᱱᱚᱰᱮ ᱤᱧ ᱴᱷᱮᱱ᱾ ᱟᱨ ᱛᱤᱨᱮᱠᱚ ᱪᱤᱠᱟᱹ ᱠᱮᱫ ᱢᱮᱭᱟ? ᱦᱮᱸ? ᱮᱱᱦᱚᱸ ᱠᱮᱥ ᱫᱚᱠᱚ ᱮᱜᱽᱨᱤ ᱜᱮ ᱪᱟᱹᱞᱩ ᱟᱠᱟᱫ ᱠᱚ᱾ ᱢᱟᱹᱡᱷᱤ ᱦᱟᱲᱟᱢ ᱱᱤᱛᱚᱜ ᱦᱚᱸ ᱱᱩᱭ ᱢᱮᱱᱟᱭ ᱜᱮᱭᱟ᱾ ᱢᱟᱱᱮ ᱟᱨᱳᱯ ᱪᱮᱫ ᱠᱚ ᱞᱟᱜᱟᱣ ᱟᱠᱟᱫ? ᱛᱷᱟᱱᱟ ᱯᱨᱚᱵᱷᱟᱨᱤ ᱯᱮ ᱫᱟᱞ ᱟᱠᱟᱫᱮᱭᱟ? ᱦᱮᱸ? ᱟᱨ ᱵᱤ ᱰᱤ ᱳ ᱥᱤ ᱳ ᱦᱚᱸ ᱫᱟᱞ᱾ ᱟᱪᱪᱷᱟ, ᱟᱪᱪᱷᱟ᱾ ᱢᱟᱥᱮ, ᱟᱨ ᱩᱱᱠᱩ ᱥᱟᱶ ᱧᱟᱯᱟᱢ ᱵᱟᱝ ᱦᱩᱭ ᱠᱟᱱᱟ᱾ ᱦᱮᱸ? ᱢᱟᱱᱮ ᱚᱠᱟ ᱦᱤᱞᱳᱜ ᱠᱮᱥ ᱠᱚ ᱵᱮᱱᱟᱣ ᱟᱠᱟᱫ, ᱮᱱ ᱦᱤᱞᱳᱜ ᱟᱞᱮ ᱴᱟᱴᱟ ᱞᱮ ᱪᱟᱞᱟᱣᱟ᱾ ᱢᱟᱱᱮ ᱛᱷᱟᱱᱟ ᱯᱨᱚᱵᱷᱟᱨᱤ ᱫᱟᱞ ᱨᱮᱱᱟᱜ ᱠᱮᱥ ᱟᱯᱮ ᱴᱷᱮᱱ, ᱢᱟᱱᱮ ᱯᱷᱚᱨᱡᱤ ᱠᱮᱥ ᱱᱚᱣᱟ ᱠᱚ ᱞᱟᱜᱟᱣᱮᱫᱼᱟ, ᱛᱤᱱᱟᱹᱜ ᱥᱟᱹᱨᱤᱭᱟ? ᱱᱚᱣᱟ ᱫᱚ ᱯᱷᱚᱞᱥ ᱠᱮᱥ ᱠᱚ ᱞᱟᱜᱟᱣ ᱟᱠᱟᱫᱼᱟ᱾ ᱦᱮᱸ? ᱟᱞᱮ ᱪᱟᱞᱟᱣ ᱠᱟᱱᱟ ᱮᱱᱮ ᱦᱤᱞᱳᱜ ᱚᱱᱟ ᱯᱟᱵᱽᱞᱤᱠ ᱛᱷᱟᱱᱟ ᱦᱟᱱᱮ ᱴᱟᱴᱟ᱾ ᱟᱞᱮ ᱜᱟᱹᱰᱤ ᱵᱟᱥ ᱵᱩᱠ ᱠᱟᱛᱮ, ᱟᱨ ᱱᱚᱰᱮ ᱢᱟᱱᱮ ᱮᱱ ᱦᱤᱞᱳᱜ ᱛᱟᱹᱨᱤᱠᱷ ᱛᱮ ᱢᱟᱱᱮ ᱩᱱᱤ ᱠᱮᱥ ᱮ ᱵᱷᱮᱡᱟ ᱟᱠᱟᱫ᱾ ᱢᱮᱱᱟ, ᱚᱸᱰᱮ ᱢᱮᱱᱟ ᱠᱚ ᱮᱱ ᱦᱤᱞᱳᱜ ᱢᱟ ᱱᱩᱠᱩ ᱱᱚᱰᱮ ᱠᱚ ᱦᱮᱡ ᱮᱱᱟ, ᱟᱨ ᱛᱤ ᱨᱮᱠᱚ ᱫᱟᱞ ᱠᱮᱫ ᱵᱮᱱᱟ? ᱟᱪᱪᱷᱟ, ᱟᱪᱪᱷᱟ, ᱟᱪᱪᱷᱟ᱾ ᱦᱮᱸ᱾ ᱛᱚ ᱱᱚᱜᱼᱚᱭ ᱜᱚᱝᱠᱮ ᱯᱮ ᱟᱸᱡᱚᱢ ᱠᱮᱫ ᱛᱟᱵᱚᱱᱟ, ᱢᱟᱱᱮ ᱱᱚᱣᱟ ᱡᱟᱦᱟᱸ ᱨᱩᱣᱟᱹᱥᱚᱞ ᱟᱛᱳ ᱨᱮᱱ ᱦᱚᱲ, ᱢᱟᱱᱮ ᱱᱤᱛ ᱠᱷᱚᱱᱟᱜ ᱫᱚ ᱵᱟᱝᱟ, ᱟᱹᱰᱤ ᱞᱟᱜᱟᱛᱟᱨ 2019 ᱨᱮ ᱱᱚᱰᱮ ᱵᱷᱩᱢᱤ ᱯᱩᱡᱚᱱ ᱦᱩᱭ ᱞᱮᱱ ᱛᱟᱦᱮᱸᱜᱼᱟ, ᱡᱚᱠᱷᱚᱱ ᱨᱚᱜᱷᱩᱵᱚᱨ ᱫᱟᱥ ᱱᱚᱰᱮᱱᱤᱡ ᱢᱩᱠᱷᱭᱚᱢᱚᱱᱛᱨᱤ ᱛᱟᱦᱮᱸ ᱠᱟᱱᱟᱭ᱾ ᱵᱷᱩᱢᱤ ᱚᱫᱷᱤᱜᱨᱚᱦᱚᱱ ᱠᱟᱹᱱᱩᱱ ᱵᱮᱱᱟᱣ ᱨᱮᱱᱟᱜ ᱟᱹᱰᱤ ᱟᱭᱢᱟ ᱪᱮᱥᱴᱟ ᱯᱚᱨᱡᱚᱱᱛᱚ ᱱᱤᱛᱚᱜ ᱢᱟᱱᱮ ᱵᱟᱝ ᱵᱮᱱᱟᱣ ᱟᱠᱟᱱᱟ, ᱢᱮᱱᱠᱷᱟᱱ ᱱᱟᱣᱟᱱᱟᱜ ᱩᱴᱠᱟᱹᱴᱟᱝ ᱠᱟᱹᱱᱩᱱ ᱠᱚ ᱵᱮᱱᱟᱣ ᱠᱟᱛᱮᱫ ᱱᱚᱣᱟ ᱟᱹᱫᱤᱵᱟᱹᱥᱤᱭᱟᱜ ᱡᱟᱭᱜᱟ, ᱚᱛ ᱦᱟᱥᱟ, ᱡᱚᱞ ᱡᱚᱝᱜᱚᱞ, ᱡᱩᱢᱤᱱ, ᱫᱟᱜ ᱫᱟᱨᱦᱟ, ᱱᱚᱣᱟ ᱠᱚ ᱵᱚᱦᱮᱞ ᱜᱤᱰᱤ, ᱱᱚᱣᱟ ᱠᱚ ᱪᱟᱵᱟ ᱞᱟᱹᱜᱤᱫ, ᱱᱚᱣᱟ ᱠᱚ ᱠᱳᱢᱯᱟᱱᱤ ᱴᱷᱮᱱ ᱟᱹᱠᱷᱨᱤᱧ ᱞᱟᱹᱜᱤᱫ ᱛᱮ ᱢᱟᱱᱮ ᱥᱚᱨᱠᱟᱨ ᱯᱩᱨᱡᱩᱨ ᱯᱟᱨᱥᱮᱱᱴᱮᱡᱽ ᱦᱟᱛᱟᱣ ᱞᱟᱹᱜᱤᱫ ᱪᱮᱥᱴᱟᱭ ᱪᱷᱩᱴᱟᱹᱣ ᱟᱠᱟᱱ ᱛᱟᱵᱚᱱᱟ᱾ ᱛᱚ ᱮᱱᱠᱷᱟᱱ ᱟᱯᱮ ᱯᱮ ᱴᱷᱤᱠᱟᱹ ᱫᱟᱲᱮᱭᱟᱜ ᱠᱟᱱᱟ, ᱡᱷᱟᱲᱠᱷᱚᱸᱰ ᱯᱚᱱᱚᱛ ᱥᱩᱢᱩᱝ ᱫᱚ ᱵᱟᱝᱟ, ᱩᱲᱤᱥᱥᱟ ᱨᱮ ᱦᱩᱭᱩᱜ ᱠᱟᱱᱟ, ᱟᱨ ᱥᱟᱶᱛᱮ ᱵᱮᱝᱜᱚᱞ ᱨᱮ ᱦᱩᱭᱩᱜ ᱠᱟᱱᱟ, ᱟᱨ ᱠᱤᱪᱷᱩᱜᱟᱱ ᱟᱭᱢᱟ ᱡᱟᱭᱜᱟ ᱨᱮ ᱡᱟᱦᱟᱸ ᱦᱩᱭᱩᱜ ᱠᱟᱱᱟ ᱡᱮ ᱟᱹᱫᱤᱵᱟᱹᱥᱤᱭᱟᱜ ᱚᱥᱛᱤᱛᱣᱚ ᱪᱟᱵᱟᱜ ᱠᱟᱱᱟ᱾ ᱱᱚᱣᱟ ᱨᱮᱱᱟᱜ ᱠᱟᱨᱚᱱ ᱫᱚ ᱢᱤᱫᱴᱟᱝ ᱜᱮ ᱦᱩᱭᱩᱜ ᱠᱟᱱᱟ, ᱡᱟᱦᱟᱸ ᱢᱟᱭᱟᱝ ᱛᱮ ᱞᱤᱸᱡᱤ ᱞᱮᱱ ᱫᱤᱥᱚᱢ ᱠᱚ ᱵᱟᱧᱪᱟᱣ ᱞᱮᱫ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱱᱩᱠᱩᱣᱟᱜ ᱡᱟᱦᱟᱸ ᱫᱷᱟᱹᱨᱛᱤ ᱵᱮᱱᱟᱣ ᱟᱠᱟᱱ ᱫᱚ ᱱᱚᱣᱟ ᱡᱷᱟᱲᱠᱷᱚᱸᱰ ᱯᱚᱱᱚᱛ, ᱱᱩᱠᱩᱣᱟᱜ ᱡᱟᱦᱟᱸ ᱠᱟᱹᱱᱩᱱ, CNT act ᱱᱤᱛᱚᱜ ᱵᱟᱠᱚ ᱵᱟᱲᱟᱭᱟ, SPT act ᱱᱤᱛᱚᱜ ᱵᱟᱠᱚ ᱵᱟᱲᱟᱭᱟ, ᱯᱮᱥᱟ ᱠᱟᱹᱱᱩᱱ ᱢᱟ ᱵᱟᱝ ᱞᱟᱹᱜᱩ ᱟᱠᱟᱱᱟ, ᱢᱮᱱᱠᱷᱟᱱ ᱯᱮᱥᱟ ᱠᱟᱹᱱᱩᱱ ᱵᱟᱨᱮᱛᱮ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱪᱤᱱᱛᱟᱹ ᱵᱟᱹᱱᱩᱜ ᱮᱭᱟ᱾ ᱥᱩᱯᱨᱤᱢ ᱠᱳᱨᱴ ᱩᱱᱤ ᱞᱟᱹᱭᱮᱜᱼᱟᱭ, ᱦᱟᱭ ᱠᱳᱨᱴ ᱩᱱᱤ ᱞᱟᱹᱭᱮᱜᱼᱟᱭ, ᱱᱚᱣᱟ ᱨᱮᱱᱟᱜ ᱫᱚ ᱡᱟᱦᱟᱸᱭ ᱜᱮ ᱠᱮᱵᱤᱱᱮᱴ ᱨᱮ ᱢᱮᱱᱟᱭᱟ, ᱩᱱᱤ ᱡᱩᱫᱤ ᱪᱟᱦᱟᱣᱟᱭ, ᱞᱟᱹᱜᱩ ᱫᱟᱲᱮᱭᱟᱜᱼᱟᱭ᱾ ᱢᱮᱱᱠᱷᱟᱱ ᱱᱤᱛᱚᱜ ᱦᱚᱸ ᱡᱟᱹᱯᱤᱫ ᱟᱠᱟᱫ ᱜᱮᱭᱟ ᱟᱹᱫᱤᱵᱟᱹᱥᱤ ᱢᱚᱱᱛᱨᱤ ᱦᱩᱭ ᱠᱟᱛᱮ, ᱢᱤᱫᱴᱟᱝ ᱟᱹᱰᱤ ᱫᱟᱭᱟ ᱟᱹᱱᱤᱡ ᱠᱟᱛᱷᱟ ᱠᱟᱱᱟ᱾ ᱛᱚ ᱮᱱᱠᱷᱟᱱ ᱱᱚᱣᱟ ᱟᱯᱮ ᱯᱮ ᱴᱷᱤᱠᱟᱹ ᱫᱟᱲᱮᱭᱟᱜ ᱠᱟᱱ ᱛᱟᱵᱚᱱᱟ ᱟᱵᱚᱣᱟᱜ ᱯᱚᱨᱤᱥᱛᱷᱤᱛᱤ ᱱᱤᱛᱚᱜ ᱛᱤᱱᱟᱹᱜ ᱢᱟᱱᱮ ᱚᱠᱟ ᱥᱮᱫ ᱪᱟᱞᱟᱜ ᱠᱟᱱᱟ ᱢᱮᱱᱛᱮ᱾ ᱛᱚ ᱟᱯᱮ ᱡᱩᱫᱤ ᱱᱩᱠᱩᱣᱟᱜ ᱢᱟᱱᱮ ᱵᱟᱧᱪᱟᱣ ᱞᱟᱹᱜᱤᱫ ᱛᱮᱯᱮ ᱨᱤᱠᱟᱹᱭᱮᱫ ᱛᱟᱵᱚᱱᱟ, ᱮᱱᱠᱷᱟᱱ ᱟᱹᱰᱤ ᱩᱥᱟᱹᱨᱟ ᱟᱹᱞᱤᱧ ᱞᱤᱧ ᱪᱮᱥᱴᱟᱭᱟ ᱥᱮᱞᱤᱧ ᱞᱟᱹᱭᱟ ᱡᱮ ᱵᱟᱝ ᱡᱟᱦᱟᱸ ᱛᱤᱱᱟᱹᱜ ᱜᱮ ᱢᱟᱦᱟᱞ ᱢᱮᱱᱟᱭᱟ, ᱠᱷᱟᱹᱞᱤ ᱚᱨᱰᱟᱨ ᱮ ᱮᱢᱟᱭ, ᱟᱫᱮᱥ ᱮ ᱮᱢᱚᱜᱼᱟ, ᱤᱥᱠᱳ ᱯᱟᱞᱚᱱ ᱠᱟᱨᱳ, ᱞᱟᱹᱭᱟ ᱱᱚᱣᱟ ᱢᱟᱱᱟᱣ ᱢᱮ, ᱞᱟᱹᱭᱟ ᱱᱚᱣᱟ ᱡᱤᱱᱤᱥᱴᱟ ᱠᱚᱨᱟᱣ ᱢᱮ᱾ ᱟᱢ ᱟᱛᱳ ᱴᱚᱞᱟ ᱵᱟᱢ ᱦᱤᱡᱩᱜᱼᱟ, ᱟᱢ ᱢᱟᱹᱡᱷᱤ ᱢᱚᱬᱮ ᱦᱚᱲ ᱥᱟᱶ ᱵᱟᱢ ᱫᱩᱲᱩᱵᱼᱟ, ᱟᱢ ᱯᱩᱲᱥᱤ ᱠᱚ ᱵᱟᱢ ᱦᱚᱦᱚ ᱟᱠᱚ ᱛᱮ, ᱢᱟᱱᱮ ᱦᱚᱦᱚ ᱟᱠᱚ ᱨᱮᱦᱚᱸᱢ ᱟᱢᱟᱜ ᱨᱟᱹᱭᱨᱤᱛ ᱛᱮᱜᱮᱢ ᱤᱫᱤ ᱠᱚᱣᱟ᱾ ᱮᱠᱪᱩᱭᱮᱞᱤ ᱫᱚ ᱡᱷᱚᱛᱚ ᱦᱚᱲᱟᱜ ᱠᱟᱛᱷᱟ ᱟᱸᱡᱚᱢ ᱠᱟᱛᱮ ᱪᱟᱞᱟᱜ ᱦᱩᱭᱩᱜᱼᱟ, ᱛᱚᱵᱮ ᱮᱱᱟᱜ ᱜᱮ ᱫᱤᱥᱚᱢ ᱪᱟᱞᱟᱜᱼᱟ᱾ ᱟᱨ ᱱᱤᱡᱮᱨᱟᱜ ᱢᱚᱱ ᱢᱚᱨᱡᱤ ᱞᱮᱠᱷᱟᱱ ᱫᱚ ᱢᱟᱹᱡᱷᱤ ᱯᱟᱨᱜᱟᱱᱟ ᱫᱚ ᱢᱤᱫᱴᱟᱝ ᱥᱚᱠᱮᱴ ᱞᱮᱠᱟ ᱛᱟᱦᱮᱱᱟ, ᱛᱤᱸᱜᱩ ᱠᱟᱛᱮ ᱦᱚᱸ ᱚᱱᱟ ᱫᱚ ᱠᱷᱟᱹᱞᱤ ᱤᱱᱠᱟᱹ ᱜᱮ ᱛᱟᱦᱮᱱᱟ᱾ ᱟᱫᱚ ᱟᱹᱞᱤᱧ ᱫᱚ ᱱᱚᱣᱟ ᱞᱤᱧ ᱞᱟᱹᱭᱟ, ᱢᱟᱹᱡᱷᱤ ᱯᱟᱨᱜᱟᱱᱟ ᱦᱚᱸ ᱱᱤᱛᱚᱜ ᱫᱷᱟᱹᱵᱤᱡ ᱛᱮ ᱱᱚᱰᱮ ᱵᱟᱭ ᱥᱮᱴᱮᱨᱚᱜ ᱠᱟᱱᱟ ᱥᱮ ᱥᱮᱴᱮᱨ ᱟᱠᱟᱱᱟ, ᱩᱱᱟᱹᱜ ᱟᱹᱞᱤᱧ ᱵᱟᱹᱞᱤᱧ ᱵᱟᱲᱟᱭᱟ, ᱡᱟᱠ ᱠᱚ ᱞᱟᱹᱭ ᱨᱮ ᱨᱮᱦᱚᱸ, ᱢᱮᱱᱠᱷᱟᱱ ᱱᱤᱛᱚᱜ ᱫᱷᱟᱹᱵᱤᱡ ᱛᱮᱫᱚ ᱱᱟᱦᱟᱜ ᱱᱤᱭᱟᱹ ᱫᱷᱟᱣᱟᱜ ᱨᱮᱫᱚ ᱟᱹᱣᱨᱤ ᱠᱚ ᱥᱮᱴᱮᱨᱚᱜᱼᱟ᱾ ᱛᱚ ᱟᱹᱞᱤᱧ ᱞᱤᱧ ᱞᱟᱹᱭᱟ ᱡᱮ ᱵᱟᱝ, ᱢᱟᱹᱡᱷᱤ ᱯᱟᱨᱜᱟᱱᱟ ᱢᱚᱦᱚᱞ ᱦᱚᱸᱭ ᱥᱮᱴᱮᱨᱚᱜ ᱢᱟ, ᱟᱨ ᱡᱟᱦᱟᱸ ᱛᱤᱱᱟᱹᱜ ᱜᱮ ᱟᱵᱚᱨᱮᱱ ᱥᱟᱢᱟᱡᱤᱠ ᱠᱟᱨᱭᱚᱠᱚᱨᱛᱟ, ᱡᱟᱦᱟᱸ ᱛᱤᱱᱟᱹᱜ ᱜᱮ ᱨᱟᱡᱽᱱᱤᱛᱤᱠ ᱦᱚᱲ ᱠᱚ ᱢᱮᱱᱟᱜ ᱠᱚᱣᱟ, ᱱᱩᱠᱩ ᱠᱚᱦᱚᱸ ᱟᱹᱞᱤᱧᱟᱜ ᱩᱭᱦᱟᱹᱨ ᱥᱮ ᱟᱹᱞᱤᱧ ᱞᱤᱧ ᱞᱟᱹᱭᱮᱜᱼᱟ ᱡᱮ ᱵᱟᱝ, ᱱᱚᱰᱮ ᱦᱮᱡ ᱠᱟᱛᱮ ᱱᱚᱣᱟ ᱡᱟᱦᱟᱸ ᱡᱟᱭᱜᱟ ᱮᱠᱪᱩᱭᱮᱞᱤ ᱫᱚ ᱚᱠᱚᱭᱟᱜ ᱠᱟᱱᱟ, ᱟᱨ ᱱᱚᱣᱟ ᱠᱟᱹᱱᱩᱱ ᱮᱠᱪᱩᱭᱮᱞᱤ ᱟᱵᱚ ᱢᱟ ᱵᱟᱵᱚᱱ ᱚᱞᱚᱜ ᱯᱟᱲᱦᱟᱣ, ᱟᱹᱫᱤᱵᱟᱹᱥᱤ ᱦᱚᱲ ᱢᱟ ᱵᱮᱥᱤ ᱩᱱᱟᱹᱜ ᱵᱩᱨᱫᱷᱤ ᱫᱤᱥᱟᱹ ᱢᱟᱱᱮ ᱜᱮᱭᱟᱱ ᱠᱟᱹᱱᱩᱱᱤ ᱡᱟᱱᱠᱟᱨᱤ ᱵᱟᱹᱪᱩᱜ ᱟᱱ ᱠᱟᱨᱚᱱ ᱛᱮ ᱱᱚᱣᱟ ᱠᱚ ᱡᱤᱱᱤᱥ ᱜᱷᱚᱴᱱᱟ ᱦᱩᱭᱩᱜ ᱠᱟᱱᱟ᱾ ᱛᱚ ᱟᱹᱞᱤᱧ ᱵᱮᱥᱤ ᱠᱷᱚᱱ ᱵᱮᱥᱤ ᱱᱚᱣᱟ ᱞᱤᱧ ᱞᱟᱹᱭᱟ ᱡᱮ ᱵᱟᱝᱟ ᱟᱯᱮ ᱡᱟᱦᱟᱸ ᱛᱤᱱᱟᱹᱜ ᱜᱮ ᱢᱟᱱᱮ ᱜᱚᱲᱚ ᱯᱮ ᱮᱢ ᱫᱟᱲᱮᱭᱟᱜᱼᱟ, ᱱᱩᱠᱩ ᱜᱚᱝᱠᱮ ᱠᱚ ᱜᱚᱲᱚ ᱟᱠᱚ ᱛᱟᱵᱚᱱ ᱯᱮ᱾ ᱟᱨ ᱱᱚᱣᱟ ᱟᱵᱚᱣᱟᱜ ᱚᱛ ᱦᱟᱥᱟ, ᱡᱚᱞ ᱡᱚᱝᱜᱚᱞ, ᱡᱚᱢᱤᱱ, ᱫᱟᱜ ᱫᱟᱨᱦᱟ ᱵᱟᱧᱪᱟᱣ ᱞᱟᱹᱜᱤᱫ ᱛᱮ ᱡᱚᱛᱚ ᱦᱚᱲ ᱥᱟᱯᱳᱨᱴ ᱮᱢᱚᱜ ᱛᱟᱵᱚᱱ ᱯᱮ᱾ ᱱᱚᱣᱟ ᱵᱷᱤᱰᱤᱭᱳ ᱵᱮᱥᱤ ᱠᱷᱚᱱ ᱵᱮᱥᱤ ᱥᱮᱭᱟᱨ ᱛᱟᱵᱚᱱ ᱯᱮ, ᱡᱟᱛᱮ ᱦᱚᱲ ᱠᱚ ᱴᱷᱤᱠᱟᱹ ᱧᱟᱢ ᱫᱟᱲᱮᱭᱟᱜ ᱛᱟᱵᱚᱱ ᱢᱟ᱾ ᱟᱨ ᱡᱩᱫᱤ ᱫᱚᱨᱠᱟᱨ ᱯᱟᱲᱟᱜ ᱠᱷᱟᱱ ᱯᱷᱳᱱ ᱠᱟᱛᱮ ᱦᱚᱸ ᱠᱚᱱᱴᱮᱠᱴ ᱦᱟᱛᱟᱣ ᱛᱟᱵᱚᱱ ᱯᱮ᱾ ᱢᱟ ᱤᱱᱟᱹ ᱠᱚ ᱢᱮᱱ ᱠᱟᱛᱮ ᱜᱮ ᱥᱟᱱᱟᱢ ᱠᱚ ᱡᱚᱦᱟᱨ᱾